ᱯᱩᱭᱞᱩ ᱨᱮ ᱥᱟᱹᱜᱩᱱ ᱥᱮᱛᱟᱜ, ᱜᱩᱰ ᱢᱚᱨᱱᱤᱝ᱾ ᱟᱨ ᱛᱮᱦᱮᱧ ᱫᱚ ᱦᱩᱭᱩᱜ ᱠᱟᱱᱟ 2 ᱛᱟᱹᱨᱤᱠᱷ᱾ ᱟᱫᱚ ᱱᱟᱦᱟᱜ ᱡᱟᱦᱟᱸ ᱛᱟᱞᱮ ᱱᱟᱣᱟ ᱮᱡᱮᱱᱥᱤ ᱞᱟᱜᱟᱣ ᱮᱱᱟ, ᱚᱱᱟ ᱫᱚ 1 ᱛᱟᱹᱨᱤᱠᱷ ᱠᱷᱚᱱᱟᱜ ᱞᱟᱜᱟᱣ ᱮᱱᱟ᱾ ᱛᱚ ᱚᱱᱟ ᱫᱚ ᱱᱟᱦᱟᱜ ᱦᱩᱭᱩᱜ ᱠᱟᱱᱟ ᱨᱟᱡᱚᱥᱛᱷᱟᱱ ᱨᱮᱱᱟᱜ ᱮᱡᱮᱱᱥᱤ ᱠᱟᱱᱟ᱾ ᱟᱨ ᱢᱟᱲᱟᱝ ᱱᱟᱦᱟᱜ ᱡᱟᱦᱟᱸ ᱛᱟᱦᱮᱸ ᱞᱮᱱᱟ ᱚᱱᱟ ᱫᱚ ᱱᱟᱜᱽᱯᱩᱨ᱾ ᱛᱚ ᱢᱟᱲᱟᱝ ᱟᱜ ᱫᱚᱛᱚ ᱫᱚ ᱱᱟᱦᱟᱜ ᱛᱟᱞᱮ ᱱᱚᱜᱼᱚ ᱱᱚᱝᱠᱟ ᱯᱩᱸᱰ ᱜᱮᱭᱟ᱾ ᱟᱨ ᱱᱤᱛᱚᱜ ᱫᱚ ᱱᱟᱦᱟᱜ ᱱᱚᱜᱼᱚ ᱱᱚᱝᱠᱟ ᱦᱮᱸᱫᱮ ᱦᱮᱸᱫᱮᱭᱟᱜ ᱠᱚ ᱮᱢᱟ ᱟᱠᱟᱫ ᱞᱮᱭᱟ᱾ ᱫᱚᱛᱚ ᱢᱤᱫᱴᱤᱡ, ᱯᱮᱱᱴ ᱢᱤᱫᱴᱤᱡ, ᱮᱸᱰᱮ ᱠᱷᱚᱱ ᱛᱮ ᱱᱚᱣᱟ ᱫᱚ ᱱᱟᱦᱟᱜ ᱦᱩᱭᱩᱜ ᱠᱟᱱᱟ ᱤᱭᱟᱹ, ᱱᱚᱣᱟ ᱥᱟᱭᱤᱰ ᱨᱮᱠᱚ ᱞᱟᱜᱟᱣᱟ ᱞᱟᱹᱭᱤᱱ ᱰᱩᱨᱤ, ᱱᱚᱰᱮ ᱫᱚ ᱦᱩᱨᱥᱤᱞ ᱢᱤᱫᱴᱤᱡ ᱞᱟᱜᱟᱜᱼᱟ ᱱᱟᱦᱟᱜ᱾ ᱱᱚᱜᱼᱚ ᱱᱚᱰᱮ ᱦᱩᱨᱥᱤᱞ ᱞᱟᱜᱟᱜᱼᱟ, ᱱᱚᱝᱠᱟ ᱦᱩᱨᱥᱤᱞ ᱞᱟᱜᱟᱜᱼᱟ, ᱚᱱᱠᱟ ᱟᱸᱡᱚᱢᱚᱜᱼᱟ᱾ ᱱᱚᱣᱟ ᱫᱚ ᱱᱟᱦᱟᱜ ᱛᱟᱭ ᱦᱩᱭᱩᱜ ᱠᱟᱱᱟ ᱦᱩᱨᱥᱤᱞ ᱫᱚᱜᱷᱟ᱾ ᱮᱸᱰᱮ ᱠᱷᱚᱱ ᱛᱮ ᱱᱚᱣᱟ ᱫᱚ ᱦᱩᱭᱩᱜ ᱠᱟᱱᱟ ᱢᱮᱨᱚᱢ ᱫᱚᱜᱷᱟ, ᱢᱟᱱᱮ ᱡᱟᱦᱟᱱᱟᱜ ᱦᱚᱴᱚᱜ ᱨᱮ, ᱵᱚᱦᱚᱜ ᱨᱮᱱᱟᱜ ᱱᱚᱜᱼᱚ ᱱᱚᱝᱠᱟ ᱟᱠᱟ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱛᱟᱭ ᱮᱡᱮᱱᱥᱤ ᱛᱚᱨᱚᱯ ᱠᱷᱚᱱᱟᱜ ᱠᱚ ᱮᱢᱚᱜᱼᱟ, ᱟᱭᱰᱮᱱᱴᱤ ᱠᱟᱨᱰ ᱞᱮᱠᱟᱱᱟᱜ ᱠᱟᱱᱟ᱾ ᱵᱟᱥ᱾ ᱛᱚ ᱱᱚᱣᱟ ᱠᱚᱫᱚ ᱢᱟᱨᱮᱭᱟᱜ ᱠᱟᱱᱟ ᱱᱟᱦᱟᱜ, ᱱᱟᱣᱟᱱᱟᱜ ᱫᱚ ᱵᱟᱠᱚ ᱮᱢᱟ ᱟᱠᱟᱫ ᱞᱮᱭᱟ, ᱡᱟᱦᱟᱱᱟᱜ ᱱᱤᱛᱚᱜ ᱞᱮ ᱡᱚᱭᱮᱱᱤᱝ ᱟᱠᱟᱫ᱾ ᱮᱸᱰᱮ ᱠᱷᱚᱱ ᱛᱮ ᱱᱚᱣᱟ ᱫᱚ ᱦᱩᱭᱩᱜ ᱠᱟᱱᱟ ᱛᱟᱭ ᱫᱚᱛᱚ ᱪᱮᱛᱟᱱ ᱨᱮ ᱫᱚᱛᱚ, ᱨᱤᱯᱷᱞᱮᱠᱴᱮᱰ ᱡᱟᱠᱮᱴ, ᱢᱟᱱᱮ ᱥᱟᱺᱜᱤᱧ ᱠᱷᱚᱱᱮᱢ ᱛᱤᱸᱜᱩ, ᱥᱟᱺᱜᱤᱧ ᱨᱮ ᱛᱟᱦᱮᱱ ᱠᱷᱟᱱ ᱨᱤᱯᱷᱞᱮᱠᱴᱮᱰ ᱡᱟᱠᱮᱴ, ᱢᱟᱱᱮ ᱡᱟᱦᱟᱸᱭ ᱜᱮ ᱥᱟᱺᱜᱤᱧ ᱠᱷᱚᱱᱮ ᱧᱮᱞ ᱧᱟᱢ ᱢᱮᱭᱟᱭ, ᱱᱚᱣᱟ ᱦᱚᱨᱚᱜ ᱠᱟᱜ ᱠᱷᱟᱱ ᱫᱚ ᱨᱮᱰᱤᱭᱟᱢ ᱞᱮᱠᱟ ᱧᱮᱞᱚᱜᱼᱟ ᱪᱮ ᱵᱟᱝ? ᱜᱟᱹᱰᱤ ᱵᱟᱞᱟ ᱠᱚᱠᱚ ᱦᱤᱡᱩᱜᱼᱟ, ᱮᱱᱠᱷᱟᱱ ᱠᱚ ᱧᱮᱞ ᱧᱟᱢᱚᱜᱼᱟ᱾ ᱥᱟᱺᱜᱤᱧ ᱠᱷᱚᱱ ᱠᱚ ᱧᱮᱞ ᱧᱟᱢ ᱢᱮᱭᱟ ᱚᱱᱟᱢ ᱦᱚᱨᱚᱜ ᱠᱟᱜ ᱠᱷᱟᱱ ᱫᱚ᱾ ᱛᱷᱟᱨᱰ᱾ ᱟᱨ ᱡᱟᱠᱮᱴ ᱱᱚᱣᱟ ᱢᱟᱨᱮᱭᱟᱜ ᱠᱟᱱᱟ, ᱱᱤᱛᱚᱜ ᱫᱚ ᱵᱟᱭ ᱮᱢ ᱟᱠᱟᱫ ᱞᱮᱭᱟ, ᱨᱟᱵᱟᱝ ᱫᱤᱱᱟᱜ ᱥᱮᱴᱮᱨᱚᱜ ᱠᱟᱱᱟ, ᱮᱢᱟ ᱞᱮᱭᱟ ᱱᱟᱦᱟᱜ᱾ ᱟᱨ ᱱᱚᱣᱟ ᱫᱚ ᱦᱩᱭᱩᱜ ᱠᱟᱱᱟ ᱦᱮᱞᱢᱮᱴ, ᱱᱚᱣᱟ ᱥᱮᱯᱴᱤ ᱵᱟᱠᱷᱨᱟ᱾ ᱡᱚᱛᱟ, ᱱᱚᱣᱟ ᱦᱩᱭᱩᱜ ᱠᱟᱱᱟ ᱡᱚᱛᱟ ᱦᱚᱸ ᱮᱢ ᱟᱠᱟᱫ ᱫᱤᱧ ᱱᱟᱦᱟᱜ᱾ ᱱᱚᱣᱟ ᱡᱚᱛᱟ ᱨᱮ ᱫᱚᱦᱚ ᱠᱟᱛᱮ ᱱᱟᱦᱟᱜ ᱤᱧ ᱠᱮᱢᱮᱨᱟᱭᱟ᱾ ᱱᱚᱣᱟ ᱦᱩᱭᱩᱜ ᱠᱟᱱᱟ ᱡᱚᱛᱟ᱾ ᱪᱮᱫ ᱪᱮᱫ ᱠᱚ ᱮᱢᱟ ᱞᱮᱭᱟ? ᱡᱚᱛᱟ, ᱦᱮᱞᱢᱮᱴ, ᱫᱚᱛᱚ, ᱯᱮᱱᱴ, ᱡᱟᱠᱮᱴ, ᱤᱱᱟᱹᱜ ᱡᱤᱱᱤᱥ ᱠᱚ ᱮᱢᱟ ᱟᱠᱟᱫ ᱞᱮᱭᱟ᱾ ᱠᱷᱟᱹᱞᱤ ᱱᱤᱛᱚᱜ ᱫᱚ ᱱᱟᱦᱟᱜ ᱨᱟᱵᱟᱝ ᱫᱤᱱ ᱥᱮᱴᱮᱨᱚᱜ ᱠᱟᱱᱟ, ᱚᱱᱟ ᱨᱟᱵᱟᱝ ᱡᱟᱠᱮᱴ ᱮᱢᱚᱜ ᱟᱠᱚ ᱱᱟᱦᱟᱜ᱾ ᱟᱨ ᱫᱟᱜ ᱫᱤᱱ ᱥᱮᱴᱮᱨᱚᱜ ᱠᱟᱱᱟ, ᱚᱱᱟ ᱜᱚᱱ ᱵᱩᱴ ᱱᱟᱦᱟᱜ ᱠᱚ ᱮᱢᱚᱜᱼᱟ ᱱᱤᱱᱟᱹᱜ ᱴᱷᱚᱬᱮ ᱫᱷᱟᱹᱵᱤᱡ᱾ ᱛᱟᱨᱯᱚᱨᱮ ᱱᱟᱦᱟᱜ ᱟᱨ 5 ᱴᱟᱠᱟ ᱯᱩᱭᱥᱟᱹ ᱫᱚ ᱵᱟᱲᱦᱟᱣ ᱠᱟᱱᱟ, ᱰᱷᱮᱨ ᱵᱟᱝ, 7-8 ᱴᱟᱠᱟ ᱛᱟᱦᱮᱸ ᱞᱮᱱᱟ, ᱚᱸᱰᱮ ᱢᱮᱥᱟᱭᱮᱱᱟ ᱟᱨ 5 ᱴᱟᱠᱟ, ᱢᱟᱱᱮ 783, ᱤᱱᱟᱹᱜ ᱴᱟᱠᱟ ᱛᱟᱞᱮ ᱢᱤᱫ ᱫᱤᱱ ᱨᱮᱱᱟᱜ ᱢᱚᱡᱩᱨᱤ ᱛᱟᱞᱮ᱾ 30 ᱫᱤᱱ ᱠᱷᱚᱱ 4 ᱫᱤᱱ ᱛᱟᱞᱮ ᱪᱷᱩᱴᱤ ᱛᱟᱦᱮᱱ ᱠᱟᱱᱟ᱾ ᱤᱱᱟᱹᱜ ᱵᱷᱟᱹᱵᱤ ᱯᱮ ᱡᱟᱦᱟᱸ ᱛᱤᱱᱟᱹᱜ ᱯᱩᱭᱥᱟᱹ ᱧᱟᱢᱚᱜ ᱠᱟᱱᱟ᱾ ᱟᱨ 4 ᱫᱤᱱ ᱪᱷᱟᱹᱲᱤ ᱠᱟᱛᱮ ᱚᱸᱰᱮ PF ᱦᱚᱸ ᱠᱟᱴᱟᱜ ᱠᱟᱱᱟ, ᱢᱮᱥ ᱦᱚᱸᱞᱮ ᱡᱚᱢᱮᱜᱼᱟ᱾ ᱚᱱᱠᱟ ᱠᱟᱴᱤ ᱠᱩᱴᱤ ᱠᱟᱛᱮ ᱱᱟᱦᱟᱜ ᱰᱤᱭᱩᱴᱤ ᱡᱩᱫᱤ ᱯᱷᱩᱞ ᱦᱩᱭᱩᱜᱼᱟ, ᱮᱱᱠᱷᱟᱱ ᱫᱚ ᱵᱮᱥ ᱜᱮ ᱯᱩᱭᱥᱟᱹ ᱧᱟᱢᱚᱜᱼᱟ᱾ ᱟᱨ ᱪᱷᱩᱴᱤ ᱠᱚ ᱤᱫᱤ ᱦᱩᱭᱩᱜ ᱠᱷᱟᱱ ᱫᱚ ᱚᱱᱠᱟ ᱠᱟᱴᱤ ᱠᱩᱴᱤ ᱠᱟᱛᱮ ᱥᱮᱴᱮᱨᱚᱜᱼᱟ ᱱᱟᱦᱟᱜ 12-13 ᱦᱟᱡᱟᱨ᱾ ᱟᱨ ᱛᱟᱵᱚᱱ ᱠᱟᱹᱢᱤ ᱫᱚ ᱱᱟᱦᱟᱜ ᱱᱤᱛᱚᱜ ᱢᱮᱱᱟᱜᱼᱟ 2 ᱵᱟᱡᱮ᱾ ᱟᱨ ᱰᱚᱠᱩᱢᱮᱱᱴ ᱠᱚ ᱡᱚᱛᱚ ᱮᱢ ᱦᱩᱭᱱᱟ, ᱱᱚᱣᱟ ᱠᱚᱦᱚᱸ ᱧᱟᱢ ᱮᱱᱟ᱾ ᱟᱨ ᱚᱯᱷ ᱛᱤᱧ ᱤᱧ ᱪᱮᱧᱡᱽ ᱠᱟᱫᱟ, ᱱᱮᱛᱟᱨ ᱫᱚ ᱨᱳᱵᱵᱟᱨ ᱤᱧ ᱪᱷᱩᱴᱤ ᱠᱟᱜᱼᱟ, ᱢᱟᱲᱟᱝ ᱛᱮᱫᱚ ᱜᱩᱨᱩᱵᱟᱨ ᱛᱟᱦᱮᱸ ᱞᱮᱱᱟ᱾ ᱢᱟᱲᱟᱝ ᱫᱚ ᱢᱟᱱᱮ ᱢᱤᱫᱴᱤᱡ ᱜᱩᱨᱩᱵᱟᱨ ᱨᱮᱜᱮ ᱛᱟᱦᱮᱸ ᱞᱮᱱᱟ ᱥᱮ, ᱟᱨ ᱚᱱᱟ ᱪᱤᱠᱟᱹ ᱜᱩᱨᱩᱵᱟᱨ ᱢᱟᱱᱮ ᱜᱩᱨᱩᱵᱟᱨ ᱪᱮᱧᱡᱽ ᱪᱟᱧᱡᱽ ᱦᱚᱸ ᱵᱟᱭ ᱦᱩᱭᱩᱜᱼᱟ᱾ ᱡᱩᱫᱤᱢ ᱪᱮᱧᱡᱟ, ᱮᱱᱠᱷᱟᱱ ᱚᱱᱟ ᱠᱚᱢᱯᱤᱭᱩᱴᱟᱨ ᱠᱚᱨᱮ ᱠᱚ ᱟᱯᱞᱳᱰ ᱠᱟᱜᱼᱟ, ᱛᱟᱨᱯᱚᱨᱮ ᱡᱟᱦᱟᱸ ᱛᱤᱱᱟᱹᱜ ᱜᱮ ᱰᱚᱠᱩᱢᱮᱱᱴ ᱢᱮᱱᱟᱜᱼᱟ ᱡᱚᱛᱚ ᱨᱮ ᱮᱰᱤᱴ ᱯᱟᱲᱟᱜᱼᱟ᱾ ᱚᱱᱟ ᱤᱫᱤ ᱠᱟᱛᱮ ᱱᱟᱜ ᱱᱤᱛᱚᱜ ᱫᱚ ᱱᱟᱣᱟᱱᱟᱜ ᱮᱡᱮᱱᱥᱤ ᱞᱟᱜᱟᱣ ᱮᱱᱟ ᱥᱮ, ᱚᱱᱟ ᱤᱫᱤ ᱠᱟᱛᱮ ᱱᱟᱜ ᱨᱳᱵᱵᱟᱨ ᱤᱧ ᱪᱮᱧᱡᱽ ᱠᱮᱫᱟ᱾ ᱨᱳᱵᱵᱟᱨ ᱪᱮᱧᱡᱽ ᱨᱮᱱᱟᱜ ᱠᱟᱨᱚᱱ ᱫᱚ ᱦᱩᱭᱩᱜ ᱠᱟᱱᱟ, ᱩᱴᱷᱟᱹᱣ ᱞᱮᱱᱠᱷᱟᱱ ᱫᱚ ᱚᱲᱟᱜ ᱛᱮ ᱥᱳᱢᱵᱟᱨ ᱦᱤᱞᱳᱜ ᱦᱟᱴ ᱦᱩᱭᱩᱜᱼᱟ᱾ ᱮᱱᱠᱷᱟᱱ ᱫᱚ ᱨᱳᱵᱵᱟᱨ ᱤᱧ ᱪᱟᱞᱟᱜ ᱠᱟᱱᱟ, ᱥᱳᱢᱵᱟᱨ ᱦᱤᱞᱳᱜ ᱚᱲᱟᱜ ᱨᱮ ᱡᱟᱦᱟᱱᱟᱜ ᱯᱚᱱᱤ ᱯᱩᱨᱣᱟ ᱠᱚ ᱪᱟᱥ ᱦᱩᱭᱩᱜᱼᱟ, ᱚᱱᱟ ᱠᱚ ᱟᱹᱠᱷᱨᱤᱧ ᱦᱩᱭᱩᱜᱼᱟ᱾ ᱟᱨ ᱵᱟᱠᱷᱟᱱ ᱫᱚ ᱡᱟᱦᱟᱸ ᱛᱤᱥ ᱜᱮ ᱪᱷᱩᱴᱤ ᱨᱮᱦᱚᱸ ᱴᱷᱤᱠ ᱜᱮᱭᱟ᱾ ଖାଇବା ସୋଡ଼ା ଟିକେ ଆଣ। ᱱᱤᱛᱚᱜ ᱱᱟᱦᱟᱜ ᱴᱤᱯᱷᱤᱱ ᱵᱷᱚᱨᱛᱤ ᱠᱚᱢᱯᱞᱤᱴ ᱮᱱᱟ᱾ ᱚᱱᱟ ᱫᱚ ᱱᱟᱦᱟᱜ ᱪᱟᱞᱟᱜᱼᱟ ᱡᱟᱭᱜᱟ ᱛᱮ, ᱠᱟᱹᱢᱤ ᱡᱟᱭᱜᱟ ᱛᱮ᱾ ᱚᱸᱰᱮ ᱱᱟᱦᱟᱜ ᱠᱚᱲᱟ ᱠᱚ ᱢᱮᱱᱟᱜ ᱠᱚᱣᱟ ᱠᱟᱹᱢᱤ ᱨᱮ, ᱟᱠᱚ ᱱᱟᱦᱟᱜ ᱱᱤᱛᱚᱜ ᱠᱚ ᱡᱚᱢᱟ ᱵᱨᱮᱠᱯᱷᱟᱥᱴ᱾ ᱟᱨ ᱟᱠᱚ ᱢᱟ ᱥᱮᱛᱟᱜ ᱨᱮ ᱤᱫᱤ ᱠᱟᱛᱮ ᱵᱟᱠᱚ ᱪᱟᱞᱟᱜ ᱠᱟᱱᱟ, ᱚᱱᱟᱜᱮ ᱴᱤᱯᱷᱤᱱ ᱮᱢ ᱠᱟᱛᱮ ᱠᱚ ᱪᱟᱞᱟᱜ ᱠᱟᱱᱟ, ᱚᱱᱟᱜᱮ ᱱᱚᱰᱮ ᱵᱮᱱᱟᱜ ᱠᱟᱱᱟ᱾ ᱛᱟᱨᱯᱚᱨᱮ ᱚᱱᱟ ᱜᱟᱹᱰᱤ ᱛᱮ ᱪᱟᱞᱟᱜ ᱠᱟᱱᱟ ᱱᱟᱦᱟᱜ, ᱜᱚᱴᱟ ᱮᱢ ᱦᱚᱴᱚ ᱟᱠᱟᱭ᱾ ᱟᱨ ᱯᱚᱨᱮ ᱱᱟᱦᱟᱜ ᱦᱤᱡᱩᱜ ᱟᱭ ᱛᱟᱨᱯᱚᱨᱮ᱾ ᱠᱤᱰᱟ? ହଁ, ଏଟା ହାୱଡ଼ା ବ୍ରିଜଟା ବା? Drinking hot water. ଇଏ ହେଉଛି ଆମର କ୍ଷେତ୍ର ବାବୁ। ତ ଆପଣ ନାସ୍ତା ନେଉନାହାନ୍ତି, ଖାଲି କ'ଣ ନେଉଛନ୍ତି? ପାଣି, ଗରମ ପାଣି। କେବଳ ଗରମ ପାଣି। ନାସ୍ତା ଏପର୍ଯ୍ୟନ୍ତ ରେଡ଼ି ହୋଇନି, ପରେ ଆସିବା। ନାସ୍ତା ଖାଇବେନି ତାହେଲେ? ପରେ ଆସିବା ଆଉ ଡବଲ ଡବଲ ଖାଇବା।